ᱟᱫᱚ ᱠᱤᱥᱟᱱ ᱫᱟᱫᱟ ᱛᱤᱠᱤᱱ ᱫᱚᱠᱤᱱ ᱩᱭᱦᱟᱹᱨ ᱟᱠᱟᱫᱼᱟ ᱱᱚᱣᱟ ᱠᱷᱟᱹᱛᱤᱨ ᱨᱟᱭᱨᱚᱝᱯᱩᱨ ᱥᱩᱨ ᱨᱮᱱᱟᱜ ᱞᱩᱥᱟᱹᱲᱤ ᱯᱨᱳᱜᱨᱟᱢ ᱫᱚ, ᱡᱮᱦᱮᱛᱩ ᱟᱠᱚ ᱢᱟᱱᱮ ᱟᱯᱮ ᱚᱲᱟᱜ ᱥᱩᱨ ᱨᱮᱱᱟᱜ ᱵᱟᱝ ᱥᱮ? ᱢᱚᱴᱟᱢᱩᱴᱤ ᱥᱩᱨ ᱜᱮᱭᱟ᱾ ᱟᱞᱮ ᱚᱸᱰᱮ ᱠᱷᱚᱱ ᱢᱟ ᱨᱟᱭᱨᱚᱝᱯᱩᱨ, ᱟᱞᱮ ᱟᱹᱛᱩ ᱠᱷᱚᱱ ᱨᱟᱭᱨᱚᱝᱯᱩᱨ 10 ᱠᱤᱞᱳᱢᱤᱴᱟᱨ 10 ᱠᱤᱞᱳᱢᱤᱴᱟᱨ ᱦᱩᱭᱩᱜᱼᱟ᱾ ᱨᱟᱭᱨᱚᱝᱯᱩᱨ ᱠᱷᱚᱱ ᱱᱚᱰᱮ ᱥᱩᱨ ᱜᱮᱭᱟ, 4 ᱠᱤᱞᱳᱢᱤᱴᱟᱨ ᱜᱟᱱ ᱦᱩᱭᱩᱜᱼᱟ᱾ ᱦᱳᱭ, ᱟᱫᱚ ᱚᱱᱟᱛᱮ ᱱᱟᱦᱟᱜ ᱟᱹᱠᱤᱱᱟᱜ ᱩᱭᱦᱟᱹᱨ ᱚᱸᱰᱮᱱᱟᱜ ᱯᱨᱳᱜᱨᱟᱢ ᱫᱚ ᱵᱷᱟᱹᱜᱤ ᱴᱷᱤᱠ ᱠᱤᱱ ᱩᱭᱦᱟᱹᱨ ᱟᱠᱟᱫᱼᱟ᱾ ᱟᱨ ᱱᱚᱣᱟ ᱵᱷᱤᱰᱤᱭᱳ ᱡᱩᱫᱤ ᱚᱠᱚᱭ ᱯᱮ ᱧᱮᱞᱮᱫ ᱛᱟᱵᱚᱱᱟ ᱚᱱᱟ ᱮᱞᱟᱠᱟ ᱨᱮ, ᱛᱟᱦᱞᱮ ᱚᱸᱰᱮ ᱱᱟᱦᱟᱜ ᱞᱩᱥᱟᱹᱰᱤ ᱦᱤᱡᱩᱜ ᱛᱟᱵᱚᱱ ᱯᱮ᱾ ᱠᱤᱥᱟᱱ ᱫᱟᱫᱟ ᱛᱟᱹᱠᱤᱱ ᱱᱟᱦᱟᱜ ᱡᱟᱛᱨᱟ ᱜᱩᱯᱤ ᱠᱤᱱᱟᱹᱭ ᱨᱮ ᱱᱟᱦᱟᱜ ᱢᱮᱱᱟᱜ ᱠᱤᱱᱟ᱾ ᱚᱸᱰᱮ ᱱᱟᱦᱟᱜ ᱟᱹᱠᱤᱱᱟᱜ ᱯᱟᱨᱯᱷᱚᱨᱢᱮᱱᱥ ᱡᱟᱦᱟᱸ ᱱᱟᱦᱟᱜ ᱥᱮᱨᱮᱧ ᱠᱚ, ᱵᱳᱭ ᱵᱷᱤᱛᱤᱨ ᱠᱚᱨᱮᱱᱟᱜ ᱪᱮᱫ ᱠᱚ ᱱᱟᱦᱟᱜ ᱚᱱᱟ ᱠᱤᱱ ᱫᱮᱠᱷᱟᱣ ᱟᱵᱚᱱᱟ ᱱᱟᱦᱟᱜ᱾ ᱛᱚ ᱦᱤᱡᱩᱜ ᱛᱟᱵᱚᱱ ᱯᱮ, ᱧᱮᱯᱮᱞ ᱯᱮ, ᱨᱚᱯᱚᱲ ᱯᱮ, ᱪᱮᱫ ᱞᱮᱠᱟ ᱜᱟᱱᱚᱜ ᱠᱟᱱᱟ ᱵᱟᱝ ᱜᱟᱱᱚᱜ ᱠᱟᱱᱟ, ᱵᱟᱝ ᱥᱮ? ᱚᱱᱟᱜᱮ᱾ ᱦᱟᱭ, ᱦᱮᱞᱳ, ᱯᱩᱭᱞᱩ ᱨᱮ ᱥᱟᱱᱟᱢ ᱠᱚ ᱡᱚᱦᱟᱨ᱾ ᱤᱧ ᱜᱮ ᱨᱟᱢᱪᱚᱸᱫᱽᱨᱚ ᱢᱩᱨᱢᱩ᱾ ᱛᱮᱦᱮᱧᱟᱜ ᱱᱟᱣᱟ ᱵᱷᱤᱰᱤᱭᱳ ᱨᱮ ᱱᱚᱣᱟ ᱥᱟᱹᱜᱩᱱ ᱞᱚᱴᱟ ᱫᱟᱜ ᱯᱟᱦᱴᱟ ᱠᱷᱚᱱ ᱥᱟᱱᱟᱢ ᱠᱚᱜᱮ ᱥᱟᱹᱜᱩᱱ ᱫᱟᱨᱟᱢ᱾ ᱛᱮᱦᱮᱧᱟᱜ ᱥᱯᱮᱥᱟᱞ ᱵᱷᱤᱰᱤᱭᱳ ᱫᱚ ᱦᱩᱭᱩᱜ ᱠᱟᱱ ᱛᱟᱵᱚᱱᱟ ᱠᱤᱪᱷᱤ ᱡᱟᱛᱨᱟ ᱨᱮᱱᱟᱜ ᱟᱯᱰᱮᱴ ᱤᱫᱤ ᱠᱟᱛᱮ᱾ ᱛᱚ ᱡᱟᱛᱨᱟ ᱨᱮᱱᱟᱜ ᱟᱯᱰᱮᱴ ᱫᱚ ᱱᱚᱣᱟ ᱠᱟᱱ ᱛᱟᱵᱚᱱᱟ᱾ ᱛᱚ ᱱᱚᱜᱼᱚᱭ ᱯᱮ ᱧᱮᱞ ᱫᱟᱲᱮᱭᱟᱹᱧ ᱠᱟᱱᱟ, ᱱᱤᱛᱚᱜ ᱫᱚ ᱯᱮᱱᱰᱮᱞ ᱪᱮᱛᱟᱱ ᱨᱮ ᱢᱤᱱᱟᱹᱧᱟ᱾ ᱛᱚ ᱛᱮᱦᱮᱧ ᱫᱚ ᱦᱩᱭᱩᱜ ᱠᱟᱱᱟ ᱫᱤᱯᱟᱵᱚᱞᱤ ᱱᱟᱦᱟᱜ, ᱫᱤᱯᱟᱵᱚᱞᱤ ᱫᱤᱱ ᱞᱮᱠᱟᱨᱮ ᱱᱟ ᱟᱵᱚ ᱱᱚᱣᱟ ᱡᱟᱛᱨᱟ ᱜᱩᱯᱤ ᱠᱟᱹᱱᱦᱟᱹᱭ ᱠᱮᱢᱯ ᱨᱮ ᱱᱟᱦᱟᱜ ᱫᱤᱯᱟᱵᱚᱞᱤ ᱢᱟᱱᱟᱣ ᱦᱩᱭᱩᱜ ᱠᱟᱱᱟ᱾ ᱛᱚ ᱱᱚᱜᱼᱚᱭ ᱯᱮ ᱧᱮᱞ ᱫᱟᱲᱮᱭᱟᱜ ᱠᱟᱱᱟ, ᱫᱤᱯᱚ ᱱᱟᱦᱟᱜ ᱞᱟᱜᱟᱣ ᱠᱟᱱᱟ ᱯᱮᱱᱰᱮᱞ ᱨᱮ᱾ ᱯᱮ ᱧᱮᱞ ᱫᱟᱲᱮᱭᱟᱜ ᱠᱟᱱᱟ, ᱱᱚᱣᱟ ᱠᱚᱫᱚ ᱫᱤᱯᱚ ᱱᱟᱦᱟᱜ ᱞᱟᱜᱟᱣ ᱠᱟᱱᱟ, ᱱᱚᱜᱼᱚᱭ ᱞᱟᱜᱟᱣ ᱠᱟᱱᱟ, ᱚᱱᱮ ᱞᱟᱜᱟᱣ ᱠᱟᱱᱟ᱾ ᱤᱱᱟᱹ ᱯᱚᱨᱮ ᱦᱟᱱᱮ ᱯᱨᱟᱭ ᱨᱩᱢ ᱫᱩᱣᱟᱹᱨ ᱫᱩᱣᱟᱹᱨ ᱛᱮ ᱜᱚᱴᱟ ᱱᱟᱦᱟᱜ ᱞᱟᱜᱟᱣ ᱠᱟᱱᱟ᱾ ᱟᱨ ᱛᱮᱦᱮᱧ ᱫᱚ ᱱᱟᱦᱟᱜ ᱱᱚᱰᱮ ᱵᱚᱢ ᱠᱚᱠᱚ ᱚᱴᱮᱡᱮᱜᱼᱟ ᱰᱷᱟᱭ ᱰᱷᱩᱭ ᱱᱟᱦᱟᱜ᱾ ᱛᱮᱦᱮᱧ ᱫᱚ ᱠᱟᱹᱞᱤ ᱯᱩᱡᱟᱹ ᱱᱟᱦᱟᱜ ᱢᱟᱱᱟᱣ ᱦᱩᱭᱩᱜ ᱠᱟᱱᱟ᱾ ᱛᱚ ᱧᱮᱞ ᱠᱚᱣᱟ ᱵᱚᱱ ᱟᱨ ᱚᱠᱟ ᱠᱚᱨᱮ ᱱᱟᱦᱟᱜ ᱪᱮᱫ ᱞᱮ ᱪᱤᱠᱟᱹᱭᱮᱫᱼᱟ ᱱᱟᱦᱟᱜ, ᱠᱚᱱᱴᱤᱱᱤᱭᱩ ᱵᱞᱚᱜ ᱨᱮ ᱛᱟᱦᱮᱱ ᱛᱟᱵᱚᱱ ᱯᱮ᱾ ᱛᱚ ᱱᱚᱜᱼᱚᱭ ᱯᱮ ᱧᱮᱞ ᱫᱟᱲᱮᱭᱟᱜ ᱠᱟᱱᱟ, ᱫᱩᱣᱟᱹᱨ ᱯᱩᱨᱛᱤ ᱱᱟᱦᱟᱜ ᱞᱟᱜᱟᱣ ᱠᱟᱱᱟ ᱢᱳᱢᱵᱟᱛᱤ ᱱᱟᱦᱟᱜ, ᱚᱱᱮ ᱯᱮ ᱧᱮᱞ ᱫᱟᱲᱮᱭᱟᱜ ᱠᱟᱱᱟ᱾ ᱟᱫᱚ ᱛᱮᱦᱮᱧ ᱧᱤᱫᱟᱹ ᱫᱚ ᱱᱟᱦᱟᱜ ᱯᱨᱟᱭ ᱪᱮᱫ ᱪᱚ ᱱᱟᱦᱟᱜ ᱡᱟᱦᱟᱱᱟᱜ ᱟᱭᱴᱮᱢ ᱜᱮ ᱦᱩᱭᱩᱜ ᱠᱟᱱᱟ ᱱᱟᱦᱟᱜ, ᱡᱤᱞ ᱦᱟᱹᱠᱩ ᱠᱚ ᱱᱟᱦᱟᱜ᱾ ᱟᱨ ᱱᱚᱜᱼᱚᱭ ᱛᱟᱨᱟ ᱰᱟᱭᱤᱥ ᱪᱚᱴ ᱨᱮ ᱱᱟᱦᱟᱜ ᱱᱚᱣᱟ ᱞᱟᱜᱟᱣ ᱠᱟᱱᱟ ᱢᱳᱢᱵᱟᱛᱤ᱾ ᱟᱨ ᱱᱚᱜᱼᱚᱭ ᱯᱮ ᱧᱮᱞ ᱫᱟᱲᱮᱭᱟᱜ ᱠᱟᱱᱟ, ᱱᱚᱣᱟ ᱫᱚ ᱦᱩᱭᱩᱜ ᱠᱟᱱᱟ ᱯᱤᱥᱛᱚᱞ ᱠᱟᱱᱟ ᱱᱟᱦᱟᱜ᱾ ᱟᱫᱚ ᱱᱚᱣᱟ ᱯᱤᱥᱛᱚᱞ ᱛᱮᱫᱚ ᱱᱟᱦᱟᱜ ᱨᱤᱦᱟᱨᱥᱮᱞ ᱵᱟᱲᱟ ᱠᱮᱜᱼᱟ, ᱫᱮᱥᱟᱛᱢᱚᱠ ᱥᱮᱨᱮᱧ ᱱᱟᱦᱟᱜ, ᱚᱱᱟ ᱠᱷᱟᱹᱛᱤᱨ ᱱᱚᱣᱟ ᱯᱤᱥᱛᱚᱞ ᱫᱚ ᱱᱚᱰᱮ ᱞᱮ ᱵᱟᱹᱜᱤ ᱦᱚᱴᱚ ᱠᱟᱜᱼᱟ᱾ ᱟᱨᱦᱚᱸ ᱱᱟᱦᱟᱜ ᱞᱮ ᱨᱤᱦᱟᱨᱥᱮᱞᱟ᱾ ᱛᱟᱭᱚᱢ ᱧᱚᱜ ᱮᱱᱟᱹᱧ ᱭᱟ᱾ ᱮᱱᱟᱝ ᱨᱮᱫᱚ ᱵᱟᱢ ᱦᱤᱡᱩᱜ ᱠᱟᱱᱟ᱾ ଆହୁରି ଅଛି। ᱯᱮ ᱧᱮᱞ ᱫᱟᱲᱮᱭᱟᱜ ᱠᱟᱱᱟ, ᱟᱹᱰᱤ ᱮᱴᱟᱜ ᱜᱮ ᱪᱷᱚᱲᱪᱷᱩᱨᱤ ᱠᱚᱭ ᱫᱷᱚᱨᱟᱣ ᱟᱠᱟᱫᱼᱟ ᱱᱟᱦᱟᱜ᱾ Happy Diwali! ᱛᱚ ᱮᱱᱟᱝ ᱨᱤᱧ ᱞᱟᱹᱭᱟᱫ ᱯᱮ ᱛᱟᱦᱮᱸᱫ, ᱛᱮᱦᱮᱧ ᱫᱚ ᱱᱟᱦᱟᱜ ᱦᱩᱭᱩᱜ ᱠᱟᱱᱟ ᱟᱭᱴᱮᱢ ᱫᱚ ᱱᱟᱦᱟᱜ ᱟᱹᱰᱤ ᱮᱴᱟᱜ ᱜᱮ ᱱᱟᱦᱟᱜ᱾ ᱯᱮ ᱧᱮᱞ ᱫᱟᱲᱮᱭᱟᱜ ᱠᱟᱱ ᱜᱮᱭᱟ, ᱱᱩᱭ ᱫᱚ ᱱᱟᱰᱩ ᱵᱮᱴᱟ ᱠᱟᱱ ᱛᱟᱵᱚᱱᱟ ᱱᱟᱦᱟᱜ, ᱡᱟᱦᱟᱸᱭ ᱯᱮ ᱥᱟᱱᱩ ᱵᱮᱴᱟ ᱱᱟᱦᱟᱜ, ᱡᱟᱦᱟᱸᱭ ᱯᱮ ᱧᱮᱞ ᱟᱠᱟᱫᱮᱭᱟ ᱱᱟᱦᱟᱜ, ᱩᱱᱤ ᱜᱮ ᱱᱟᱦᱟᱜ ᱡᱤᱞ ᱱᱟᱦᱟᱜ ᱮ ᱜᱮᱫᱮᱫ ᱛᱟᱵᱚᱱᱟ᱾ ᱛᱮᱦᱮᱧ ᱫᱚ ᱱᱟᱦᱟᱜ ᱯᱩᱨᱟᱹ ᱡᱚᱢᱠᱟᱣ, ᱢᱟᱱᱮ ᱯᱷᱩᱞ ᱡᱚᱢᱠᱟᱣ ᱦᱩᱭᱩᱜ ᱠᱟᱱᱟ᱾ ᱯᱮ ᱧᱮᱞ ᱫᱟᱲᱮᱭᱟᱜ ᱠᱟᱱᱟ ᱱᱟᱦᱟᱜ, ᱪᱮᱫ ᱮ ᱜᱮᱫᱮᱜᱼᱟ, ᱚᱱᱟ ᱦᱚᱸᱯᱮ ᱵᱟᱲᱟᱭ ᱫᱟᱲᱮᱭᱟᱜ ᱠᱟᱱᱟ᱾ ᱟᱨᱦᱚᱸ ᱢᱮᱱᱟᱜ ᱜᱮᱭᱟ ᱱᱚᱣᱟ ᱵᱷᱤᱛᱤᱨ ᱨᱮ ᱱᱟᱦᱟᱜ᱾ ᱟᱨ ᱦᱟᱱᱛᱮ ᱫᱚ ᱱᱟᱦᱟᱜ ᱯᱩᱨᱟᱹ ᱱᱟᱦᱟᱜ ᱥᱩᱱᱩᱢ ᱫᱚ ᱱᱟᱦᱟᱜ ᱞᱚᱞᱚ ᱴᱷᱤᱠ ᱩᱛᱟᱹᱨ ᱱᱟᱦᱟᱜ᱾ ᱱᱚᱰᱮ ᱱᱟᱦᱟᱜ ᱚᱠᱟ ᱞᱮᱠᱟ ᱱᱟᱦᱟᱜ ᱟᱭᱴᱮᱢᱚᱜ ᱠᱟᱱᱟ, ᱧᱮᱞ ᱛᱟᱵᱚᱱ ᱯᱮ ᱱᱟᱦᱟᱜ᱾ ᱛᱮᱦᱮᱧ ᱫᱚ ᱚᱱᱟ ᱥᱚᱦᱨᱟᱭ ᱵᱟᱡᱟᱨ ᱫᱚ ᱠᱷᱩᱵ ᱱᱟᱦᱟᱜ ᱞᱮ ᱡᱚᱢᱠᱟᱣᱮᱜᱼᱟ ᱱᱟᱦᱟᱜ᱾ ᱪᱟ ᱜᱤᱞᱟᱹᱥ ᱫᱚ ᱚᱠᱟ ᱪᱟᱵᱟ ᱠᱮᱜᱼᱟ ᱠᱚ? ᱱᱚᱣᱟ ᱢᱚᱜᱽ ᱨᱮᱜᱤᱧ ᱫᱚᱦᱚ ᱞᱮᱫ ᱫᱚ᱾ ᱚᱱᱛᱮ ᱠᱚ ᱤᱫᱤ ᱟᱠᱟᱫ ᱫᱚ ᱵᱟᱹᱵᱩ᱾ ᱢᱚᱜᱽ ᱨᱮ ᱡᱚᱜᱽ ᱤᱫᱤ ᱠᱮᱜᱼᱟ ᱠᱚ᱾ ᱚᱱᱛᱮ ᱠᱚ ᱤᱫᱤ᱾ ᱵᱟᱹᱦᱩ ᱤᱫᱤ ᱠᱮᱜᱼᱟ᱾ ᱯᱩᱨᱟᱹ ᱮᱴᱟᱜ ᱜᱮ ᱢᱚᱥᱞᱟ ᱠᱚ ᱱᱟᱜ ᱠᱚᱥᱟ ᱠᱚᱥᱤ ᱪᱟᱹᱞᱩ ᱟᱠᱟᱱᱟ᱾ ᱞᱟᱡ ᱜᱮ ᱦᱟᱹᱥᱩ ᱠᱟᱱᱟ᱾ ᱵᱟᱝᱟ ᱯᱟᱞᱮ᱾ ᱢᱚᱥᱞᱟ ᱠᱚᱧ ᱥᱟᱵ ᱟᱠᱟᱜᱼᱟ, ᱨᱟᱹᱥᱩᱱ ᱠᱚᱴᱮᱡ ᱠᱚ᱾ ᱯᱷᱩᱞ ᱦᱟᱸᱜ ᱞᱮ ᱡᱚᱢᱠᱟᱣᱮᱜᱼᱟ ᱦᱟᱸᱜ ᱛᱮᱦᱮᱧ ᱫᱚ᱾ ᱡᱚᱢᱠᱟᱣ ᱜᱮ ᱛᱮᱦᱮᱧ ᱫᱚ ᱮᱠ ᱱᱚᱢᱵᱚᱨ ᱨᱮ᱾ ᱮᱠ ᱱᱚᱢᱵᱚᱨ ᱨᱮ᱾ ᱢᱟᱥᱮ ᱫᱮᱠᱷᱟᱣ ᱠᱚᱵᱤᱱ᱾ ᱜᱚᱢᱠᱮ, ᱱᱚᱜᱼᱚ ᱱᱚᱝᱠᱟᱱᱟᱜ᱾ ᱛᱟᱞᱟ ᱨᱮᱞᱮ ᱮᱢᱟᱜ ᱮᱢ ᱧᱚᱜᱟᱜᱼᱟ ᱛᱚ᱾ ᱦᱮᱸ, ᱠᱚᱴᱟ ᱢᱚᱴᱟ ᱡᱤᱞ ᱨᱮ᱾ ᱟᱨ ᱚᱱᱛᱮ ᱠᱷᱚᱱᱟᱜ ᱢᱚᱥᱞᱟ ᱠᱚ ᱨᱮᱰᱤ ᱢᱮᱱᱟᱜᱼᱟ? ᱟᱨᱦᱚᱸ ᱟᱹᱞᱩ ᱠᱚ, ᱟᱹᱞᱩ ᱠᱚ ᱢᱮᱥᱟ ᱠᱟᱛᱮ ᱠᱷᱟᱱ ᱠᱤᱪᱷᱩ ᱰᱷᱮᱨ ᱧᱚᱜ ᱦᱩᱭᱩᱜᱼᱟ᱾ ᱢᱟᱱᱮ ᱟᱹᱰᱤ ᱜᱟᱱ ᱠᱮᱱᱰᱤᱰᱮᱴ ᱢᱮᱱᱟᱜ ᱞᱮᱭᱟ ᱛᱚ, ᱚᱱᱟ ᱠᱷᱟᱹᱛᱤᱨ ᱠᱤᱪᱷᱩ ᱟᱹᱞᱩ ᱠᱚᱦᱚᱸ ᱢᱮᱥᱟ ᱫᱚᱨᱠᱟᱨᱚᱜ ᱠᱟᱱᱟ ᱦᱟᱸᱜ᱾ ᱵᱟᱭ ᱵᱩᱡᱷᱟᱹᱜᱼᱟ᱾ ᱮᱭ, ᱤᱭᱟᱹ, ᱵᱩᱨᱟ᱾ ᱵᱩᱨᱟ, ᱵᱟᱹᱴᱤ, ᱵᱟᱹᱴᱤ ᱫᱚ ᱱᱟᱜ᱾ ᱫᱤᱥᱟᱹ ᱤᱭᱟᱹ ᱵᱟᱹᱴᱤ ᱢᱮᱱᱟᱜᱼᱟ᱾ ᱦᱩᱲᱩ, ᱦᱩᱲᱩ, ᱚᱱᱟ ᱞᱟᱹᱭ ᱠᱮᱜᱼᱟ, ᱵᱟᱹᱧ ᱤᱭᱟᱹ ᱫᱟᱲᱮᱭᱟᱜ ᱞᱚᱜᱚᱱ᱾ ᱢᱚᱥᱞᱟ ᱠᱚ ᱚᱰᱚᱠ ᱞᱟᱜᱟᱜᱼᱟ᱾ ᱤᱭᱟᱹ, ᱢᱚᱥᱞᱟ ᱫᱷᱟᱣᱟ ᱠᱚ ᱟᱹᱣᱨᱤ ᱵᱚᱱ ᱞᱟᱜᱟᱣ ᱫᱚ ᱜᱚᱴᱟ ᱯᱩᱨᱤ ᱠᱚ᱾ ᱤᱭᱟᱹ ᱠᱚ᱾ ᱦᱟᱯᱮ᱾ ᱦᱟᱹᱱᱤ ᱤᱭᱟᱹ, ᱤᱭᱟᱹ᱾ ᱥᱮ, ᱥᱮ, ᱤᱭᱟᱹ ᱠᱚ᱾ ᱱᱚᱛᱮ ᱫᱚ ᱠᱩᱲᱤ ᱠᱚᱠᱚ ᱦᱤᱡᱩᱜᱼᱟ, ᱦᱮᱸ? ᱤᱧ ᱫᱚ ᱟᱞᱚᱢ ᱫᱚ ᱵᱟᱝ᱾ ᱮ, ᱜᱩᱰᱟᱹ ᱠᱟ ᱯᱷᱮᱴᱟ ᱪᱮᱫ? ᱯᱷᱮᱴᱟ ᱟᱹᱣᱨᱤ ᱨᱚᱠᱞᱟ᱾ ᱵᱟᱹᱵᱩᱜᱟ᱾ ᱦᱮᱸ, ᱴᱷᱤᱠ ᱜᱮᱭᱟ, ᱛᱚ, ᱴᱷᱤᱠ ᱜᱮᱭᱟ, ᱴᱷᱤᱠ ᱜᱮᱭᱟ᱾ ᱢᱟᱱᱮ ᱚᱞᱯᱚ, ᱚᱞᱯᱚ, ᱢᱟᱱᱮ ᱡᱟᱛᱮ ᱚᱞᱯᱚ, ᱚᱞᱯᱚ᱾ ᱢᱚᱥᱞᱟ ᱨᱩᱴᱤ᱾ ᱫᱮᱠ, ᱫᱮᱠ᱾ ᱮᱭ, ᱟᱞᱚᱯᱮ ᱤᱫᱤ ᱫᱟᱠᱚ ᱚᱸᱰᱮ ᱫᱚ᱾ ᱟᱹᱞᱤᱧ ᱟᱨ ᱵᱟᱹᱫᱽ ᱞᱤᱧ ᱫᱟᱜ ᱠᱮᱫ ᱞᱮ᱾ ᱡᱟᱭᱦᱳᱠ, ᱛᱮᱦᱮᱧ ᱫᱚ ᱡᱚᱠᱷᱚᱱ ᱚᱲᱟᱜ ᱨᱮ ᱥᱚᱦᱨᱟᱭ ᱯᱚᱨᱚᱵᱽ ᱠᱚ ᱢᱟᱱᱟᱣᱮᱫᱼᱟ, ᱟᱞᱮ ᱱᱚᱰᱮ ᱞᱮ ᱢᱟᱱᱟᱣᱮᱫᱼᱟ᱾ ᱟᱞᱮ ᱢᱟ ᱟᱹᱰᱤ ᱡᱟᱡᱟᱵᱚᱨ ᱯᱚᱨᱫᱮᱥᱤ ᱪᱚᱲᱦᱟᱹᱭ ᱞᱮᱠᱟ ᱱᱚᱛᱮ ᱨᱮ ᱢᱮᱱᱟᱜ ᱞᱮᱭᱟ᱾ ᱦᱳᱭ᱾ ᱟᱫᱚ ᱚᱱᱟ ᱚᱲᱟᱜ ᱨᱮᱱᱟᱜ ᱩᱭᱦᱟᱹᱨ ᱠᱟᱛᱮ ᱜᱮ ᱱᱟᱜ ᱱᱚᱰᱮ ᱛᱮᱦᱮᱧ ᱫᱚ ᱱᱟᱜ ᱞᱮ ᱵᱮᱱᱟᱣᱮᱫᱼᱟ, ᱦᱮᱸ ᱪᱮ? ᱦᱮᱸ᱾ ᱜᱚᱢᱠᱮ, ᱪᱮᱫ ᱯᱮ ᱞᱟᱹᱭᱮᱫᱼᱟ? ᱡᱚᱛᱚ ᱦᱚᱲᱟᱜ ᱟᱭᱴᱮᱢ ᱛᱮᱱᱟᱜ, ᱡᱚᱛᱚ ᱦᱚᱲᱟᱜ ᱵᱩᱫᱷᱤ ᱛᱮᱱᱟᱜ᱾ ᱚᱲᱟᱜ ᱨᱮ ᱡᱟᱦᱟᱸ ᱞᱮᱠᱟ ᱵᱚᱱ ᱢᱤᱫ ᱴᱷᱮᱱ ᱫᱩᱲᱩᱵ ᱢᱟᱱᱮ ᱚᱲᱟᱜ ᱨᱮ ᱚᱠᱟ ᱞᱮᱠᱟ ᱵᱚᱱ ᱥᱚᱦᱨᱟᱭᱚᱜᱼᱟ, ᱢᱟᱱᱮ ᱵᱚᱱ ᱫᱤᱯᱟᱵᱚᱞᱤ ᱵᱚᱱ ᱢᱟᱱᱟᱣᱟ, ᱚᱱᱠᱟ ᱜᱮ ᱱᱟᱜ ᱛᱮᱦᱮᱧ ᱱᱟᱜ ᱱᱚᱰᱮ ᱵᱚᱱ ᱢᱟᱱᱟᱣᱮᱫᱼᱟ ᱱᱟᱜ᱾ ᱚᱲᱟᱜ ᱵᱷᱟᱹᱵᱤ ᱠᱟᱛᱮ ᱜᱮ᱾ ᱦᱳᱭ᱾ ᱟᱨ ᱢᱤᱫ ᱦᱚᱲ ᱦᱮᱡ ᱮᱱ ᱛᱟᱵᱚᱱᱟ ᱱᱟᱦᱟᱜ᱾ ᱩᱱᱤ ᱫᱚ ᱪᱟᱭ ᱵᱮᱵᱚᱥᱛᱷᱟ ᱟᱠᱟᱫᱼᱟ ᱱᱟᱦᱟᱜ᱾ ᱵᱟ᱾ ᱪᱟ ᱱᱟᱦᱟᱜ ᱠᱤᱱ ᱟᱹᱜᱩ ᱟᱠᱟᱫᱼᱟ᱾ ᱠᱟᱹᱴᱤᱡ ᱱᱚᱛᱮ ᱪᱟ ᱢᱮ ᱮᱢᱟ ᱞᱮ ᱢᱮ ᱠᱟᱹᱴᱤᱡ᱾ ᱱᱚᱜᱼᱚ ᱱᱚᱣᱟ ᱨᱚᱴᱮ ᱢᱮᱫ ᱤᱭᱟᱹ ᱢᱚᱥᱞᱟ ᱠᱟᱱᱟ, ᱵᱩᱡᱷᱟᱹᱣ? ᱟᱯᱮ ᱪᱮᱫ ᱯᱮ ᱞᱟᱹᱭᱟ ᱵᱟᱹᱧ ᱵᱟᱲᱟᱭᱟ, ᱱᱟᱜ ᱞᱟᱹᱭᱟᱢ ᱠᱟᱱᱟ᱾ ᱱᱚᱣᱟ ᱫᱚ ᱡᱤᱨᱟᱹ ᱜᱩᱸᱰᱟᱹ ᱫᱚ ᱵᱟᱝ ᱠᱟᱱᱟ᱾ ᱦᱳᱭ᱾ ᱱᱚᱣᱟ ᱱᱤᱱᱟᱹᱜ ᱢᱟᱨᱟᱝ ᱢᱟᱨᱟᱝ ᱡᱚ ᱛᱟᱦᱮᱸ ᱫᱚ ᱡᱤᱨᱟᱹ ᱜᱩᱸᱰᱟᱹ ᱫᱚ ᱵᱟᱝ ᱠᱟᱱᱟ ᱚᱱᱟ ᱫᱚ᱾ ᱨᱚᱦᱚᱲ ᱠᱟᱛᱮ ᱵᱚᱱ ᱨᱟᱥᱟ ᱨᱮᱭᱟᱜ ᱢᱟᱥᱮ ᱛᱟᱠᱚ ᱠᱚ ᱞᱟᱹᱭ ᱡᱤᱨᱟᱹ ᱜᱩᱸᱰᱟᱹ ᱱᱮ᱾ ᱦᱟᱸᱰᱮ ᱵᱟᱝ ᱡᱚᱢ ᱮᱫᱤ᱾ ᱫᱤᱨᱮ᱾ ᱦᱟᱸᱰᱮ ᱮᱫᱤ᱾ ᱮᱫᱤ᱾ ᱮᱫᱤ ᱦᱟᱸᱰᱮ ᱡᱚ ᱦᱚᱴᱚ ᱠᱟᱜ ᱩᱱᱤ ᱦᱟᱲᱟᱢᱮ ᱮᱜᱮᱨ᱾ ᱡᱤᱨᱟᱹ ᱟᱠᱟᱱᱟ᱾ ᱛᱚ ᱛᱮᱦᱮᱧ ᱫᱚ ᱦᱩᱭᱩᱜ ᱠᱟᱱᱟ ᱱᱟᱦᱟᱜ ᱫᱤᱯᱟᱵᱚᱞᱤ ᱱᱟᱦᱟᱜ᱾ ᱛᱚ ᱫᱤᱯᱟᱵᱚᱞᱤ ᱫᱤᱱ ᱞᱮᱠᱟᱨᱮ ᱱᱟᱦᱟᱜ ᱛᱮᱦᱮᱧ ᱟᱞᱮ ᱱᱚᱣᱟ ᱠᱮᱢᱯ ᱨᱮᱫᱚ ᱟᱹᱰᱤ ᱢᱚᱡᱽ ᱢᱚᱥᱛᱤ ᱦᱩᱭᱩᱜ ᱠᱟᱱᱟ ᱱᱟᱦᱟᱜ᱾ ᱛᱚ ᱟᱹᱞᱤᱧ ᱥᱟᱶᱛᱮ ᱱᱟᱦᱟᱜ ᱱᱤᱛᱚᱜ ᱱᱟᱦᱟᱜ ᱟᱵᱚ ᱥᱤᱝᱜᱚᱨ ᱱᱟᱦᱟᱜ ᱡᱟᱛᱨᱟ ᱜᱩᱯᱤ ᱠᱟᱹᱱᱦᱟᱹᱭ ᱨᱤᱱᱤᱡ ᱥᱤᱝᱜᱚᱨ ᱱᱟᱦᱟᱜ ᱠᱤᱥᱟᱱ ᱫᱟᱫᱟ ᱛᱟᱹᱠᱤᱱ ᱢᱮᱱᱟᱜ ᱠᱤᱱᱟ᱾ ᱛᱚ ᱩᱱᱠᱤᱱ ᱜᱮ ᱱᱚᱣᱟ ᱫᱤᱯᱟᱵᱚᱞᱤ ᱤᱫᱤ ᱠᱟᱛᱮ ᱢᱤᱫ ᱵᱟᱨ ᱯᱮ ᱯᱚᱫ ᱠᱟᱛᱷᱟ ᱱᱟᱦᱟᱜ ᱠᱤᱱ ᱞᱟᱹᱭ ᱟᱸᱡᱚᱢ ᱟᱵᱚᱣᱟ᱾ ᱛᱚ ᱴᱷᱤᱠ ᱜᱮᱭᱟ, ᱩᱱᱠᱤᱱ ᱜᱮᱵᱚᱱ ᱠᱩᱞᱤ ᱧᱚᱜ ᱞᱮᱠᱤᱱ ᱜᱮ ᱪᱮᱫ ᱠᱤᱱ ᱞᱟᱹᱭ ᱦᱚᱪᱚᱭᱮᱫᱼᱟ᱾ ᱟᱪᱪᱷᱟ, ᱦᱮᱸ, ᱱᱩᱠᱤᱱ ᱯᱮ ᱧᱮᱞ ᱫᱟᱲᱮᱭᱟᱠᱤᱱ ᱠᱟᱱᱟ, ᱱᱩᱠᱤᱱ ᱫᱚ ᱠᱤᱥᱟᱱ ᱫᱟᱫᱟ, ᱟᱵᱚ ᱱᱟᱦᱟᱜ ᱡᱟᱛᱨᱟ ᱜᱩᱯᱤ ᱠᱟᱹᱱᱦᱟᱹᱭ ᱨᱤᱱ ᱥᱤᱝᱜᱟᱨ᱾ ᱟᱨ ᱱᱩᱠᱤᱱᱟᱜ ᱥᱮᱨᱮᱧ ᱫᱚ ᱦᱟᱸᱜ ᱟᱹᱰᱤ ᱜᱟᱱ ᱦᱚᱲ ᱜᱮᱯᱮ ᱟᱸᱡᱚᱢ ᱵᱟᱲᱟ ᱟᱠᱟᱜᱼᱟ᱾ ᱱᱤᱛᱚᱜ ᱢᱟ ᱦᱟᱸᱜ ᱤᱭᱩᱴᱩᱵᱽ ᱨᱮ ᱵᱷᱟᱭᱨᱟᱞᱚᱜ ᱠᱟᱱᱟ, ᱛᱚ ᱠᱤᱥᱟᱱ ᱫᱟᱫᱟ ᱯᱮ ᱥᱟᱨᱪ ᱞᱮᱠᱷᱟᱱ ᱦᱟᱸᱜ ᱯᱮ ᱧᱟᱢ ᱫᱟᱲᱮᱭᱟᱜᱼᱟ᱾ ᱛᱚ ᱩᱱᱠᱤᱱ ᱠᱟᱱ ᱜᱮᱭᱟ ᱠᱤᱱ ᱦᱟᱸᱜ, ᱱᱩᱠᱤᱱ ᱫᱚ ᱛᱮᱦᱮᱧ ᱱᱚᱣᱟ ᱡᱟᱛᱨᱟ ᱜᱩᱯᱤ ᱠᱟᱹᱱᱦᱟᱹᱭ ᱨᱮ ᱢᱮᱱᱟᱜ ᱠᱤᱱᱟ᱾ ᱟᱪᱪᱷᱟ ᱠᱤᱥᱟᱱ ᱫᱟᱫᱟ, ᱢᱟ ᱫᱤᱯᱟᱵᱚᱞᱤ ᱤᱫᱤ ᱠᱟᱛᱮ ᱦᱟᱸᱜ ᱢᱤᱫ ᱵᱟᱨ ᱯᱮ ᱯᱚᱫ ᱠᱟᱛᱷᱟ ᱡᱟᱦᱟᱱᱟᱜ ᱜᱮ ᱞᱟᱹᱭ ᱵᱤᱱ᱾ ᱥᱟᱱᱟᱢ ᱠᱚ ᱡᱚᱦᱟᱨ, ᱟᱹᱞᱤᱧ ᱜᱮ ᱠᱤᱥᱟᱱ ᱦᱟᱸᱥᱫᱟ᱾ ᱟᱨ ᱱᱮᱥᱚᱜ ᱱᱟᱦᱟᱜ ᱱᱚᱰᱮ ᱡᱟᱛᱨᱟ ᱜᱩᱯᱤ ᱠᱟᱹᱱᱦᱟᱹᱭ ᱨᱮ ᱢᱮᱱᱟᱜ ᱞᱤᱧᱟ᱾ ᱟᱨ ᱛᱮᱦᱮᱧ ᱫᱚ ᱱᱟᱦᱟᱜ ᱟᱵᱚ ᱢᱟ ᱜᱚᱴ ᱵᱚᱸᱜᱟ ᱛᱚ, ᱥᱚᱨᱦᱟᱭᱚᱜ ᱠᱟᱱᱟ ᱵᱚᱱ᱾ ᱦᱳᱭ, ᱦᱳᱭ᱾ ᱟᱨ ᱡᱚᱛᱚ ᱜᱮ ᱱᱟᱯᱟᱭ ᱛᱮᱵᱚᱱ ᱥᱚᱨᱦᱟᱭᱚᱜ ᱢᱟ, ᱵᱮᱥᱛᱮ, ᱵᱮᱥ ᱛᱮᱵᱚᱱ ᱢᱟᱱᱟᱣ ᱢᱟ᱾ ᱟᱨ ᱱᱮᱥᱚᱜ ᱫᱚ ᱱᱟᱦᱟᱜ ᱱᱚᱰᱮ ᱢᱮᱱᱟᱜ ᱞᱤᱧᱟ ᱡᱟᱛᱨᱟ ᱜᱩᱯᱤ ᱠᱟᱹᱱᱦᱟᱹᱭ ᱨᱮ᱾ ᱟᱨ ᱡᱟᱛᱨᱟ ᱠᱚ ᱡᱟᱦᱟᱸ ᱠᱚᱨᱮ ᱞᱮ ᱪᱟᱞᱟᱜ ᱠᱟᱱᱟ, ᱥᱟᱱᱟᱢ ᱜᱤᱫᱽᱨᱟᱹ ᱵᱚᱭᱦᱟ ᱢᱤᱥᱤ ᱠᱚ ᱥᱮᱴᱮᱨᱚᱜ ᱢᱟ ᱛᱟᱵᱚᱱ᱾ ᱟᱨ 15 ᱛᱟᱹᱨᱤᱠᱷ ᱠᱷᱚᱱ ᱱᱟᱦᱟᱜ ᱢᱮᱱᱟᱜᱼᱟ ᱱᱟᱦᱟᱜ, ᱟᱫᱚ 15 ᱛᱟᱹᱨᱤᱠᱷ ᱢᱟ ᱚᱠᱟᱨᱮ ᱤᱧ ᱦᱚᱸ ᱵᱮᱥ ᱴᱷᱤᱠ ᱵᱟᱹᱧ ᱱᱟᱦᱟᱜ ᱵᱟᱲᱟᱭ ᱟᱵᱚ ᱠᱟᱜᱼᱟ᱾ ᱢᱮᱱᱟᱜ ᱛᱟᱵᱚ ᱜᱳᱯᱤᱵᱚᱞᱞᱚᱵᱷᱯᱩᱨ ᱥᱩᱨ ᱨᱮ ᱱᱟᱦᱟᱜ ᱠᱟᱞᱟᱡᱷᱟᱹᱨᱤᱭᱟᱹ ᱟᱹᱛᱩ ᱨᱮ ᱱᱟᱦᱟᱜ ᱢᱮᱱᱟᱜ ᱛᱟᱵᱚᱱᱟ ᱱᱟᱦᱟᱜ᱾ ᱟᱪᱪᱷᱟ, ᱟᱪᱪᱷᱟ᱾ ᱦᱳᱭ᱾ ᱟᱨ 19 ᱛᱟᱹᱨᱤᱠᱷ ᱱᱟᱦᱟᱜ ᱢᱮᱱᱟᱜᱼᱟ ᱟᱵᱚ ᱱᱤᱭᱟᱹ ᱜᱟᱯᱟ ᱢᱮᱭᱟᱝ 19 ᱱᱟᱦᱟᱜ᱾ ᱦᱳᱭ᱾ ᱞᱩᱥᱟᱹᱰᱤ᱾ ᱞᱩᱥᱟᱹᱰᱤ, ᱨᱟᱭᱨᱚᱝᱯᱩᱨ ᱥᱩᱨ ᱨᱮ ᱱᱟᱦᱟᱜ᱾ ᱦᱳᱭ, ᱦᱳᱭ᱾ ᱦᱮᱸ, ᱛᱟᱦᱞᱮ ᱦᱟᱸᱜ 15, 16, 17, 18, 19, ᱱᱚᱣᱟ ᱠᱚᱫᱚ ᱯᱩᱨᱟᱹ ᱪᱮᱱ ᱜᱮ ᱛᱟᱵᱚᱱᱟ ᱱᱟᱦᱟᱜ᱾ ᱪᱮᱱ ᱜᱮ᱾ ᱛᱚ ᱱᱚᱣᱟ ᱵᱟᱠᱷᱨᱟ ᱱᱟᱦᱟᱜ ᱢᱤᱫᱴᱤᱡ ᱟᱨᱦᱚᱸ ᱥᱚᱛᱚᱱᱛᱨᱚ ᱵᱷᱤᱰᱤᱭᱳ ᱱᱟᱦᱟᱜ ᱤᱧ ᱟᱹᱜᱩᱭᱟ᱾ ᱛᱚ ᱚᱠᱟ ᱚᱠᱟ ᱠᱚᱨᱮ ᱡᱟᱛᱨᱟ ᱱᱟᱦᱟᱜ ᱢᱮᱱᱟᱜ ᱛᱟᱵᱚᱱᱟ᱾ ᱛᱚ ᱴᱷᱤᱠ ᱜᱮᱭᱟ, ᱮᱛᱚᱦᱚᱵ ᱫᱚ ᱦᱟᱸᱜ ᱞᱟᱹᱭ ᱧᱚᱜ ᱦᱩᱭᱩᱜ ᱠᱟᱱᱟ, ᱯᱟᱥᱮ ᱠᱟᱞᱟᱡᱷᱩᱨᱤᱭᱟᱹ ᱱᱟᱦᱟᱜ ᱢᱮᱱᱟᱜᱼᱟ ᱜᱳᱯᱤᱵᱚᱞᱞᱚᱵᱷᱯᱩᱨ᱾ ᱛᱟᱨᱯᱚᱨᱮ ᱱᱟᱦᱟᱜ ᱟᱫᱚ ᱠᱤᱥᱟᱱ ᱫᱟᱫᱟ ᱛᱟᱹᱠᱤᱱ ᱫᱚᱠᱤᱱ ᱩᱭᱦᱟᱹᱨ ᱟᱠᱟᱫ ᱱᱚᱣᱟ ᱠᱷᱟᱹᱛᱤᱨ ᱨᱟᱭᱨᱚᱝᱯᱩᱨ ᱥᱩᱨ ᱨᱮᱱᱟᱜ ᱞᱩᱥᱟᱹᱰᱤ ᱯᱨᱳᱜᱨᱟᱢ ᱫᱚ, ᱡᱮᱦᱮᱛᱩ ᱟᱠᱚ ᱢᱟᱱᱮ ᱟᱯᱮ ᱚᱲᱟᱜ ᱥᱩᱨ ᱨᱮᱱᱟᱜ ᱵᱟ ᱥᱮ? ᱢᱚᱴᱟᱢᱩᱴᱤ ᱥᱩᱨ ᱜᱮᱭᱟ᱾ ᱟᱞᱮ ᱚᱸᱰᱮ ᱠᱷᱚᱱ ᱢᱟ ᱨᱟᱭᱨᱚᱝᱯᱩᱨ, ᱟᱞᱮ ᱟᱹᱛᱩ ᱠᱷᱚᱱ ᱨᱟᱭᱨᱚᱝᱯᱩᱨ 10 ᱠᱤᱞᱳᱢᱤᱴᱟᱨ 10 ᱠᱤᱞᱳᱢᱤᱴᱟᱨ ᱦᱩᱭᱩᱜᱼᱟ᱾ ᱨᱟᱭᱨᱚᱝᱯᱩᱨ ᱠᱷᱚᱱ ᱱᱚᱰᱮ ᱥᱩᱨ ᱜᱮᱭᱟ, 4 ᱠᱤᱞᱳᱢᱤᱴᱟᱨ ᱜᱟᱱ ᱦᱩᱭᱩᱜᱼᱟ᱾ ᱦᱳᱭ, ᱟᱫᱚ ᱚᱱᱟᱛᱮ ᱱᱟᱦᱟᱜ ᱟᱹᱠᱤᱱᱟᱜ ᱩᱭᱦᱟᱹᱨ ᱚᱸᱰᱮᱱᱟᱜ ᱯᱨᱳᱜᱨᱟᱢ ᱫᱚ ᱵᱷᱟᱹᱜᱤ ᱴᱷᱤᱠ ᱠᱤᱱ ᱩᱭᱦᱟᱹᱨ ᱟᱠᱟᱫᱼᱟ᱾ ᱟᱨ ᱱᱚᱣᱟ ᱵᱷᱤᱰᱤᱭᱳ ᱡᱩᱫᱤ ᱚᱠᱚᱭ ᱯᱮ ᱧᱮᱞᱮᱫ ᱛᱟᱵᱚᱱᱟ ᱚᱱᱟ ᱮᱞᱟᱠᱟ ᱨᱮ, ᱛᱟᱦᱞᱮ ᱚᱸᱰᱮ ᱱᱟᱦᱟᱜ ᱞᱩᱥᱟᱹᱰᱤ ᱦᱤᱡᱩᱜ ᱛᱟᱵᱚᱱ ᱯᱮ᱾ ᱠᱤᱥᱟᱱ ᱫᱟᱫᱟ ᱛᱟᱹᱠᱤᱱ ᱱᱟᱦᱟᱜ ᱡᱟᱛᱨᱟ ᱜᱩᱯᱤ ᱠᱟᱹᱱᱦᱟᱹᱭ ᱨᱮ ᱱᱟᱦᱟᱜ ᱢᱮᱱᱟᱜ ᱠᱤᱱᱟ᱾ ᱚᱸᱰᱮ ᱱᱟᱦᱟᱜ ᱟᱹᱠᱤᱱᱟᱜ ᱯᱟᱨᱯᱷᱚᱨᱢᱮᱱᱥ ᱡᱟᱦᱟᱸ ᱱᱟᱦᱟᱜ ᱥᱮᱨᱮᱧ ᱠᱚ, ᱵᱳᱭ ᱵᱷᱤᱛᱤᱨ ᱠᱚᱨᱮᱱᱟᱜ ᱪᱮᱫ ᱠᱚ ᱱᱟᱦᱟᱜ ᱚᱱᱟ ᱠᱤᱱ ᱫᱮᱠᱷᱟᱣ ᱟᱵᱚᱱᱟ ᱱᱟᱦᱟᱜ᱾ ᱛᱚ ᱦᱤᱡᱩᱜ ᱛᱟᱵᱚᱱ ᱯᱮ, ᱧᱮᱯᱮᱞ ᱯᱮ, ᱨᱚᱯᱚᱲ ᱯᱮ, ᱪᱮᱫ ᱞᱮᱠᱟ ᱜᱟᱱᱚᱜ ᱠᱟᱱᱟ ᱵᱟᱝ ᱜᱟᱱᱚᱜ ᱠᱟᱱᱟ, ᱵᱟᱥᱮ? ᱦᱳᱭ, ᱚᱱᱟᱜᱮ᱾ ᱪᱮᱫ ᱞᱮᱠᱟ ᱡᱟᱛᱨᱟᱭᱮᱫᱼᱟ ᱞᱮ, ᱵᱮᱥ ᱞᱮ ᱡᱟᱛᱨᱟᱭᱮᱫᱼᱟ ᱪᱮ ᱵᱟᱝᱜᱮ, ᱜᱟᱱᱮᱫᱼᱟ ᱪᱮ ᱵᱟᱞᱮ ᱜᱟᱱᱮᱫᱼᱟ, ᱚᱱᱟ ᱢᱟ ᱦᱟᱸᱜ ᱟᱯᱮ ᱥᱟᱱᱟᱢ ᱧᱮᱧᱮᱞᱤᱭᱟᱹ ᱵᱚᱭᱦᱟ ᱢᱤᱥᱤ ᱠᱚᱯᱮ ᱞᱟᱹᱭ ᱫᱟᱲᱮᱭᱟᱜᱼᱟ᱾ ᱞᱟᱹᱭ ᱫᱟᱲᱮᱭᱟᱜᱼᱟ ᱦᱟᱸᱜ᱾ ᱟᱨ ᱵᱟᱝ ᱜᱟᱱᱚᱜ ᱠᱷᱟᱱ ᱢᱟ ᱟᱨᱦᱚᱸ ᱵᱚᱱ ᱪᱮᱥᱴᱟᱭᱟ᱾ ᱪᱮᱥᱴᱟᱭᱟ ᱪᱮᱫ ᱞᱮᱠᱟᱨᱮ ᱵᱷᱟᱹᱜᱤ ᱜᱟᱱᱚᱜᱼᱟ ᱵᱟᱝ? ᱪᱮᱫ ᱞᱮᱠᱟᱨᱮ ᱵᱷᱟᱹᱜᱤ ᱜᱟᱱᱚᱜᱼᱟ᱾ ᱦᱮᱸ᱾ ᱟᱨ ᱜᱟᱱᱚᱜ ᱠᱷᱟᱱ ᱢᱟ ᱦᱟᱸᱜ ᱟᱨᱦᱚᱸ ᱞᱮ ᱪᱮᱥᱴᱟᱭ ᱜᱮᱭᱟ ᱜᱟᱱ ᱞᱟᱹᱜᱤᱫ ᱛᱮ, ᱟᱨᱦᱚᱸ ᱵᱮᱥ ᱜᱟᱱ ᱞᱟᱹᱜᱤᱫ ᱛᱮ᱾ ᱟᱨ ᱟᱯᱮ ᱠᱚ ᱜᱚᱲᱚ ᱮᱢᱟ ᱞᱮᱯᱮ, ᱟᱨ ᱡᱟᱦᱟᱸ ᱨᱮᱜᱮ ᱡᱟᱛᱨᱟ ᱜᱩᱯᱤ ᱠᱟᱹᱱᱦᱟᱹᱭ ᱪᱟᱞᱟᱜᱼᱟᱭ, ᱛᱚ ᱥᱟᱱᱟᱢ ᱧᱮᱧᱮᱞᱤᱭᱟᱹ ᱵᱚᱭᱦᱟ ᱢᱤᱥᱤ ᱠᱚ ᱥᱮᱴᱮᱨᱚᱜ ᱢᱟ, ᱧᱮᱞ ᱢᱟ ᱛᱟᱵᱚᱱ, ᱨᱟᱹᱥᱠᱟᱹᱭᱟᱵᱚᱱ᱾ ᱟᱨ ᱫᱚᱥᱟᱨ ᱦᱤᱞᱳᱜ ᱱᱟᱦᱟᱜ ᱟᱞᱮ ᱥᱟᱞᱟᱜ ᱧᱟᱯᱟᱢ ᱠᱟᱛᱮ ᱯᱮ ᱥᱮᱱᱚᱜᱼᱟ᱾ ᱥᱮᱱᱚᱜᱼᱟ᱾ ᱟᱨ ᱟᱹᱰᱤ ᱜᱟᱱ ᱢᱟ ᱵᱟᱹᱞᱤᱧ ᱢᱮᱱᱟ, ᱟᱨ ᱱᱚᱣᱟ ᱪᱮᱱᱮᱞ ᱨᱮ ᱛᱟᱵᱚ ᱡᱟᱦᱟᱸᱭ ᱠᱚ ᱱᱟᱦᱟᱜ ᱢᱮᱱᱟᱜ ᱯᱮᱭᱟ, ᱟᱨ ᱡᱟᱦᱟᱸᱭ ᱠᱚᱯᱮ ᱧᱮᱞᱮᱫᱼᱟ ᱱᱟᱦᱟᱜ, ᱩᱱᱠᱩ ᱠᱚ ᱡᱟᱦᱟᱸᱭ ᱠᱚ ᱵᱟᱯᱮ ᱥᱟᱵᱥᱠᱨᱟᱭᱤᱵ ᱟᱠᱟᱫᱼᱟ, ᱟᱹᱰᱤ ᱩᱥᱟᱹᱨᱟ ᱛᱮᱵᱚᱱ ᱥᱟᱵᱥᱠᱨᱟᱭᱤᱵ ᱧᱚᱜ ᱠᱟᱜ ᱛᱟᱵᱚᱱ ᱯᱮ᱾ ᱵᱮᱥ ᱵᱮᱥ ᱱᱟᱯᱟᱭ ᱱᱟᱯᱟᱭ ᱱᱟᱦᱟᱜ ᱵᱞᱚᱜ ᱵᱷᱤᱰᱤᱭᱳ ᱠᱤᱱ ᱟᱹᱜᱩᱭᱟ᱾ ᱟᱹᱜᱩᱭᱟ᱾ ᱟᱨᱦᱚᱸ ᱢᱟᱱᱮ ᱠᱤᱥᱟᱱ ᱫᱟᱫᱟ ᱥᱟᱶᱛᱮ ᱟᱨᱦᱚᱸ ᱱᱟᱦᱟᱜ ᱢᱮᱱᱟᱜ ᱠᱚ ᱛᱟᱵᱚᱱᱟ ᱥᱤᱝᱜᱟᱨ ᱠᱚ, ᱯᱨᱚᱬᱚᱛᱤ ᱫᱤᱫᱤ ᱠᱚ, ᱟᱨᱦᱚᱸ ᱵᱷᱟᱹᱜᱤ ᱵᱷᱟᱹᱜᱤ ᱟᱨᱴᱤᱥᱴ ᱠᱚ, ᱩᱱᱠᱩ ᱠᱚ ᱦᱟᱸᱜ ᱱᱚᱣᱟ ᱵᱞᱚᱜ ᱠᱚᱨᱮ ᱱᱟᱦᱟᱜ ᱵᱚᱱ ᱟᱹᱜᱩ ᱠᱚᱣᱟ ᱱᱟᱦᱟᱜ᱾ ᱟᱫᱚ ᱡᱟᱛᱨᱟ ᱜᱩᱯᱤ ᱠᱟᱹᱱᱦᱟᱹᱭ ᱤᱫᱤ ᱠᱟᱛᱮ ᱱᱟᱦᱟᱜ ᱡᱟᱦᱟᱸ ᱜᱮ ᱱᱟᱦᱟᱜ ᱟᱵᱚ ᱟᱯᱰᱮᱴ ᱦᱤᱡᱩᱜᱼᱟ, ᱚᱱᱟ ᱠᱚ ᱦᱟᱸᱜ ᱵᱚᱱ ᱧᱟᱢ ᱫᱟᱲᱮᱭᱟᱜᱼᱟ᱾ ᱛᱤᱥᱚᱜ ᱚᱠᱟ ᱵᱮᱲᱟ ᱨᱮ ᱚᱠᱟ ᱨᱮ ᱦᱟᱸᱜ ᱞᱮ ᱡᱟᱛᱨᱟᱭᱮᱫᱼᱟ, ᱚᱠᱟᱨᱮ ᱪᱮᱫ ᱠᱚᱞᱮ ᱪᱤᱠᱟᱹᱭᱮᱫᱼᱟ, ᱱᱚᱣᱟ ᱠᱚᱵᱚᱱ ᱧᱟᱢ ᱫᱟᱲᱮᱭᱟᱜᱼᱟ ᱱᱟᱦᱟᱜ, ᱵᱟᱥᱮ? ᱦᱚᱸ, ᱦᱚᱸ᱾ ᱛᱚᱵᱮ ᱴᱷᱤᱠ ᱜᱮᱭᱟ᱾ ᱛᱚᱵᱮ ᱴᱷᱤᱠ ᱜᱮᱭᱟ, ᱤᱱᱠᱟᱹ ᱫᱷᱟᱨᱟ ᱜᱮ᱾ ᱦᱮᱸ᱾ ᱟᱨ ᱱᱟᱦᱟᱜ ᱡᱟᱦᱟᱸ ᱠᱚᱞᱮ ᱪᱟᱞᱟᱜ ᱠᱟᱱᱟ ᱡᱟᱛᱨᱟ, ᱱᱤᱦᱟᱹᱛ ᱵᱚᱱ ᱧᱟᱯᱟᱢᱟ᱾ ᱧᱟᱯᱟᱢᱟ, ᱦᱮᱸ, ᱦᱮᱸ᱾ ᱨᱟᱹᱥᱠᱟᱹᱭᱟᱵᱚᱱ ᱡᱚᱛᱚ ᱜᱮ᱾ ᱴᱷᱤᱠ ᱜᱮᱭᱟ, ᱛᱮᱦᱮᱧᱟᱜ ᱱᱚᱣᱟ ᱵᱷᱤᱰᱤᱭᱳ ᱫᱚ ᱡᱟᱹᱥᱛᱤ ᱫᱚ ᱵᱟᱵᱚᱱ ᱢᱟᱲᱟᱝᱟ, ᱱᱚᱰᱮ ᱜᱮᱵᱚᱱ ᱢᱩᱪᱟᱹᱫᱟ᱾ ᱢᱟ ᱛᱚᱵᱮ ᱥᱟᱱᱟᱢ ᱠᱚ ᱡᱚᱦᱟᱨ ᱜᱮ᱾